ᱞᱟᱹᱜᱤᱫ ᱟᱹᱵᱤᱱ ᱡᱟᱦᱮᱨ ᱜᱟᱲ ᱨᱤᱱ ᱵᱚᱸᱜᱟ ᱵᱩᱨᱩ ᱠᱚᱴᱷᱮᱱ, ᱵᱚᱸᱜᱟ ᱵᱩᱨᱩ ᱠᱚᱣᱟᱜ ᱛᱷᱩᱢ ᱫᱟᱲᱮ ᱦᱟᱛᱟᱣ ᱠᱟᱛᱮ ᱟᱨ ᱟᱹᱜᱤᱞ ᱟᱹᱜᱤᱞ ᱫᱷᱚᱨᱚᱢ ᱵᱟᱵᱟ ᱟᱭᱳ ᱛᱟᱠᱚ ᱴᱷᱮᱱ ᱠᱷᱚᱱ ᱛᱷᱩᱢ ᱫᱟᱲᱮ ᱦᱟᱛᱟᱣ ᱠᱟᱛᱮ ᱟᱨ ᱛᱮᱦᱮᱧ ᱟᱯᱮ ᱠᱚ ᱡᱟᱦᱟᱸᱭ ᱟᱹᱜᱤᱞ ᱟᱹᱫᱤᱢ ᱫᱷᱚᱨᱚᱢ ᱜᱟᱲ ᱨᱤᱱ ᱪᱮᱞᱟ ᱠᱚ ᱥᱟᱶᱛᱮ ᱡᱟᱦᱟᱸ ᱜᱮ ᱯᱮ ᱥᱮᱴᱮᱨ ᱟᱠᱟᱱ ᱛᱟᱵᱚᱱ ᱵᱟᱹᱛᱤ ᱫᱷᱚᱨᱟᱣ ᱠᱚ, ᱥᱟᱱᱟᱢ ᱠᱚ ᱴᱷᱮᱱ ᱜᱮ ᱟᱹᱞᱤᱧ ᱯᱟᱦᱴᱟ ᱠᱷᱚᱱ ᱫᱩᱞᱟᱹᱲ ᱟᱨ ᱡᱚᱦᱟᱨ ᱪᱟᱞ ᱠᱟᱛᱮ ᱟᱹᱞᱤᱧ ᱠᱷᱟᱴᱚ ᱢᱟᱪᱷᱟᱛᱮ ᱢᱤᱫᱴᱟᱝ ᱚᱱᱚᱬᱦᱮ ᱞᱤᱧ ᱞᱟᱹᱭ ᱛᱟᱵᱚᱱᱟ᱾ ᱚᱱᱚᱬᱦᱮ ᱫᱚ ᱱᱚᱣᱟ ᱠᱟᱱᱟ, ᱫᱷᱚᱨᱚᱢ ᱵᱟᱵᱟ, ᱚᱞ ᱟᱠᱟᱫᱟᱭ ᱞᱚᱥᱚᱨᱟᱢ ᱥᱚᱨᱮᱱ᱾ ᱛᱚ ᱜᱟᱱᱚᱜ ᱨᱮᱫᱚ ᱵᱟᱹᱞᱤᱧ ᱞᱟᱹᱭᱟ ᱥᱟᱨᱣᱟᱞᱤᱧ ᱛᱮ, ᱛᱚ ᱜᱟᱱᱚᱜ ᱨᱮᱫᱚ ᱟᱯᱮ ᱪᱮᱫ ᱯᱮ ᱪᱤᱠᱟᱹᱭᱟ ᱟᱹᱞᱤᱧ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱵᱟᱝ ᱜᱟᱱᱚᱜ ᱠᱷᱟᱱ ᱫᱚ ᱵᱟᱯᱮ ᱥᱟᱨᱣᱟᱞᱤᱧ ᱨᱮᱦᱚᱸ ᱟᱞᱚᱯᱮ ᱟᱹᱲᱤᱥ ᱠᱚᱣᱟ᱾ ᱚᱱᱚᱬᱦᱮ ᱨᱮᱭᱟᱜ ᱧᱩᱛᱩᱢ ᱦᱩᱭᱩᱜ ᱠᱟᱱᱟ ᱫᱷᱚᱨᱚᱢ ᱵᱟᱵᱟ, ᱚᱞ ᱟᱠᱟᱫᱟᱭ ᱞᱚᱥᱚᱨᱟᱢ ᱥᱚᱨᱮᱱ᱾ ᱟᱵᱚ ᱠᱚ ᱱᱟᱯᱟᱭ ᱛᱟᱦᱮᱱ ᱞᱟᱹᱜᱤᱫ ᱵᱟᱵᱟ ᱴᱷᱮᱱ ᱵᱚᱱ ᱦᱤᱡᱩᱜ, ᱚᱠᱚᱭ ᱠᱚᱫᱚ ᱵᱚᱱ ᱢᱮᱱ ᱡᱚᱝ ᱠᱟᱱ ᱟᱫᱚ ᱵᱟᱝ ᱵᱚᱱ ᱜᱩᱡᱩᱜ᱾ ᱟᱵᱚ ᱠᱚ ᱱᱟᱯᱟᱭ ᱛᱟᱦᱮᱱ ᱞᱟᱹᱜᱤᱫ ᱵᱟᱵᱟ ᱴᱷᱮᱱ ᱵᱚᱱ ᱦᱤᱡᱩᱜ, ᱚᱠᱚᱭ ᱠᱚᱫᱚ ᱵᱚᱱ ᱢᱮᱱ ᱡᱚᱝ ᱠᱟᱱ ᱟᱫᱚ ᱵᱟᱝ ᱵᱚᱱ ᱜᱩᱡᱩᱜ᱾ ᱱᱚᱣᱟ ᱢᱚᱱᱮ ᱫᱚ ᱵᱟᱝ ᱵᱷᱟᱹᱜᱤᱭᱟ ᱟᱵᱚ ᱠᱚ ᱛᱟᱞᱟᱨᱮ, ᱦᱤᱸᱥᱟᱹ ᱯᱟᱹᱯᱤ ᱵᱟᱹᱭᱤᱴ ᱠᱷᱚᱱᱟᱜ ᱫᱚᱦᱚ ᱵᱚᱱ ᱥᱟᱺᱜᱤᱧ ᱨᱮ᱾ ᱵᱟᱵᱟᱣᱟᱜ ᱫᱷᱚᱨᱚᱢ ᱫᱚ ᱱᱚᱣᱟ ᱠᱟᱱᱟ, ᱟᱵᱚᱭ ᱱᱟᱯᱟᱭ ᱵᱚᱱᱟ, ᱟᱵᱚ ᱠᱚᱦᱚᱸ ᱚᱱᱟ ᱥᱤᱠᱷᱱᱟᱹᱛ ᱱᱚᱰᱮ ᱮᱢᱟ ᱵᱚᱱᱟ᱾ ᱱᱚᱣᱟ ᱠᱚᱜᱮ ᱟᱵᱚ ᱠᱚᱦᱚᱸ ᱟᱵᱮᱱ ᱦᱩᱭᱩᱜ ᱛᱟᱵᱚᱱ, ᱦᱟᱯᱮᱱ ᱫᱤᱱ ᱨᱮ ᱟᱵᱚ ᱦᱚᱸ ᱠᱟᱹᱢᱤ ᱨᱮ ᱞᱟᱜᱟᱣ ᱟᱵᱚᱱ᱾ ᱫᱷᱚᱨᱚᱢ ᱢᱮᱱᱛᱮ ᱫᱚ ᱱᱚᱣᱟ ᱠᱚ ᱢᱮᱛᱟᱜ ᱠᱟᱱᱟ, ᱵᱟᱹᱲᱤᱡ ᱠᱟᱹᱢᱤ ᱠᱷᱚᱱ ᱥᱟᱺᱜᱤᱧ ᱨᱮ ᱡᱟᱦᱟᱸᱭᱮ ᱛᱟᱦᱮᱱᱟ᱾ ᱵᱟᱵᱟ ᱩᱫᱩᱜᱟᱜ ᱦᱚᱨ ᱫᱤᱥᱟᱹ ᱟᱹᱰᱤ ᱜᱮ ᱱᱟᱯᱟᱭ ᱛᱟᱭ, ᱚᱱᱟ ᱦᱚᱨ ᱛᱮ ᱡᱟᱦᱟᱸᱭ ᱠᱚ ᱛᱟᱲᱟᱢ ᱛᱟᱦᱮᱱᱟᱠᱚ ᱱᱟᱯᱟᱭ᱾ ᱵᱚᱸᱜᱟ ᱛᱩᱞᱩᱡ ᱵᱟᱵᱟ ᱛᱩᱞᱩᱡ ᱵᱮᱵᱷᱟᱨ ᱵᱟᱵᱚᱱ ᱵᱟᱹᱲᱤᱡ, ᱵᱟᱹᱲᱤᱡ ᱞᱮᱠᱷᱟᱱ ᱫᱷᱚᱨᱚᱢ ᱥᱮᱸᱜᱮᱞ ᱥᱟᱱᱟᱢᱟᱜ ᱮ ᱤᱬᱤᱡ᱾ ᱵᱩᱜᱤ ᱠᱟᱹᱢᱤ ᱫᱚ ᱫᱷᱚᱨᱚᱢ ᱠᱟᱱᱟ, ᱵᱟᱹᱲᱤᱡ ᱠᱟᱹᱢᱤ ᱫᱚ ᱯᱟᱯ᱾ ᱵᱟᱹᱲᱤᱡ ᱮᱢ ᱠᱟᱹᱢᱤ ᱞᱮᱠᱷᱟᱱ ᱪᱟᱸᱫᱚᱭ ᱜᱤᱰᱤ ᱚᱵᱷᱤᱥᱟᱯ᱾ ᱚᱵᱷᱤᱥᱟᱯ ᱧᱩᱨ ᱞᱮᱱᱠᱷᱟᱱ ᱧᱟᱢᱟᱢ ᱟᱹᱰᱤ ᱦᱟᱞᱟᱠ᱾ ᱚᱵᱷᱤᱥᱟᱯ ᱧᱩᱨ ᱞᱮᱱᱠᱷᱟᱱ ᱧᱟᱢᱟᱢ ᱟᱹᱰᱤ ᱦᱟᱞᱟᱠ, ᱫᱷᱚᱨᱚᱢ ᱵᱟᱝ ᱮ ᱵᱮᱵᱮᱥ, ᱴᱟᱠᱟᱢ ᱠᱷᱚᱨᱚᱪ ᱨᱮᱦᱚᱸ ᱞᱟᱠᱷ ᱞᱟᱠᱷ᱾ ᱠᱟᱹᱢᱤ ᱛᱟᱞᱟᱛᱮ, ᱵᱮᱵᱷᱟᱨ ᱛᱟᱞᱟᱛᱮ ᱱᱟᱯᱟᱭ ᱩᱫᱩᱜᱚᱜ ᱢᱮ, ᱚᱱᱟ ᱧᱮᱞᱛᱮ ᱫᱷᱚᱨᱚᱢ ᱵᱟᱵᱟ ᱦᱚᱸ ᱠᱩᱥᱤ ᱦᱚᱪᱚᱭᱮ ᱢᱮ᱾ ᱵᱟᱵᱟᱭ ᱠᱩᱥᱤ ᱞᱮᱱᱠᱷᱟᱱ ᱟᱢ ᱦᱚᱸ ᱫᱤᱥᱟᱹᱭ ᱩᱫᱩᱜ ᱟᱢᱟ, ᱚᱱᱟ ᱫᱤᱥᱟᱹ ᱫᱟᱲᱮ ᱛᱮᱜᱮ ᱟᱢ ᱫᱚ ᱫᱷᱚᱨᱚᱢ ᱧᱩᱨᱟᱢᱟ᱾ ᱫᱷᱚᱨᱚᱢ ᱡᱚᱜᱟᱣ ᱡᱚᱛᱚᱱ ᱞᱮᱠᱷᱟᱱ ᱯᱟᱯ ᱫᱚ ᱥᱟᱦᱟ ᱡᱚᱝᱟ, ᱩᱱ ᱫᱚ ᱟᱢ ᱞᱟᱹᱜᱤᱫ ᱪᱟᱸᱫᱚ ᱱᱟᱯᱟᱭ ᱠᱩᱲᱟᱹᱭ ᱥᱚᱝᱟ᱾ ᱚᱱᱟᱛᱤᱧ ᱢᱮᱢᱮᱱ ᱠᱟᱱᱟ, ᱵᱟᱵᱟ ᱩᱪᱷᱞᱟᱹᱭᱟᱜ ᱠᱟᱛᱷᱟ, ᱥᱟᱱᱟᱢᱟᱜ ᱜᱮ ᱱᱟᱯᱟᱭ ᱛᱟᱭᱟ, ᱚᱠᱟ ᱦᱚᱸ ᱵᱟᱝ ᱵᱮᱨᱛᱷᱟ᱾ ᱡᱚᱦᱟᱨ᱾ ᱢᱟ ᱮᱱᱠᱷᱟᱱ ᱟᱹᱞᱤᱧᱟᱜ ᱠᱷᱟᱴᱚ ᱢᱟᱪᱷᱟ ᱚᱱᱚᱬᱦᱮ ᱫᱚ᱾